ᱟᱪᱪᱷᱟ, ᱡᱟᱠ, ᱢᱤᱫ ᱞᱮᱠᱟᱱ ᱦᱚᱲ ᱢᱚᱫᱽᱫᱷᱮ ᱨᱮ ᱚᱠᱚᱭ ᱤᱛᱤᱦᱟᱥ ᱢᱮᱱᱟᱜ ᱟᱠᱟᱫᱟ? ᱛᱟᱦᱚᱞᱮ ᱡᱷᱚᱛᱚ ᱦᱚᱲᱟᱜ ᱜᱮ ᱫᱟᱭᱤᱛᱛᱚ ᱢᱮᱱᱟᱜ ᱟᱠᱟᱫᱟ᱾ ᱡᱷᱚᱛᱚ ᱦᱚᱲᱟᱜ ᱜᱮ ᱢᱤᱫᱴᱟᱝ ᱫᱟᱭᱤᱛᱛᱚ ᱜᱟᱞᱢᱟᱨᱟᱣ ᱢᱟᱲᱟᱝᱚᱜ ᱠᱟᱱᱟ᱾ ᱥᱟᱱᱟᱢ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱥᱟᱱᱟᱢ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱟᱯᱮ ᱠᱟᱹᱴᱤᱡ ᱥᱟᱭᱤᱰ ᱥᱮᱫ ᱛᱤᱸᱜᱩ ᱛᱟᱦᱮᱱ ᱯᱮ᱾ ᱡᱟᱦᱟᱸᱭ ᱱᱟᱪᱚᱱᱤᱭᱟᱹ ᱠᱚ ᱮᱱᱮᱡ ᱫᱟᱠᱚ, ᱩᱱᱠᱩᱣᱟᱜ ᱮᱴᱠᱮᱴᱚᱬᱮ ᱟᱞᱚ ᱦᱩᱭᱩᱜ ᱢᱟ, ᱱᱚᱣᱟ ᱜᱮ ᱥᱟᱱᱟᱢ ᱦᱚᱲ ᱵᱚᱱ ᱨᱤᱠᱟᱹᱭᱟ᱾ ᱱᱚᱣᱟ ᱜᱮ ᱠᱚᱢᱤᱴᱤ ᱯᱟᱦᱴᱟ ᱠᱷᱚᱱ ᱟᱥ ᱛᱟᱦᱮᱱ ᱠᱟᱱᱟ᱾ ᱟᱪᱪᱷᱟ, ᱡᱟᱜᱽᱨᱚᱱ ᱴᱟᱺᱰᱤ ᱨᱮ ᱡᱟᱦᱟᱸᱭ ᱥᱟᱭᱠᱮᱞ ᱟᱛᱮ ᱠᱚ ᱵᱚᱞᱚ ᱟᱠᱟᱱᱟ, ᱵᱷᱚᱞᱮᱱᱴᱤᱭᱟᱨ ᱠᱚᱲᱟ ᱠᱚ ᱪᱟᱞᱟᱣ ᱠᱟᱛᱮ ᱚᱱᱟ ᱥᱟᱭᱠᱮᱞ ᱠᱚᱫᱚ ᱡᱚᱛᱚ ᱥᱴᱮᱱᱰ ᱨᱮ ᱤᱫᱤ ᱨᱮᱱᱟᱜ ᱵᱮᱵᱚᱥᱛᱷᱟ ᱠᱚᱨᱟᱣ ᱯᱮ᱾ ᱡᱟᱦᱟᱸᱭ ᱠᱚ ᱥᱟᱭᱠᱮᱞ ᱟᱛᱮ ᱠᱚ ᱱᱚᱣᱟ ᱠᱚᱨᱮ ᱠᱚ ᱛᱤᱸᱜᱩ ᱵᱟᱲᱟ ᱟᱠᱟᱱᱟ, ᱴᱮᱸᱰᱟᱨ ᱵᱟᱲᱟ ᱟᱠᱟᱱ ᱫᱚᱠᱚ, ᱚᱱᱟ ᱥᱟᱭᱠᱮᱞ ᱠᱚᱫᱚ ᱡᱚᱛᱚ ᱜᱮ ᱜᱮᱨᱮᱡᱽ ᱨᱮ ᱤᱫᱤ ᱯᱮ᱾ ᱡᱟᱦᱟᱸᱭ ᱵᱚᱭᱦᱟ ᱠᱚ ᱢᱚᱴᱚᱨ ᱥᱟᱭᱠᱮᱞ ᱚᱛᱷᱚᱵᱟ ᱥᱟᱭᱠᱮᱞ ᱟᱛᱮ ᱱᱚᱣᱟ ᱡᱟᱜᱽᱨᱚᱱ ᱴᱟᱺᱰᱤ ᱨᱮᱯᱮ ᱵᱚᱞᱚ ᱟᱠᱟᱱ ᱫᱚ, ᱟᱯᱮ ᱠᱚ ᱱᱚᱣᱟ ᱱᱮᱦᱚᱨ ᱦᱩᱭᱩᱜ ᱠᱟᱱᱟ, ᱟᱯᱮ ᱚᱱᱟ ᱥᱟᱭᱠᱮᱞ ᱠᱚᱫᱚ ᱱᱟᱭᱛᱮ ᱱᱟᱯᱟᱭ ᱛᱮ ᱚᱱᱟ ᱜᱮᱨᱮᱡᱽ ᱨᱮ ᱥᱮᱴᱮᱨ ᱦᱚᱴᱚ ᱠᱟᱜ ᱯᱮ᱾ ᱟᱨ ᱵᱟᱝᱠᱷᱟᱱ ᱟᱞᱮ ᱨᱮᱱ ᱠᱚᱲᱟ ᱠᱚ ᱪᱟᱞᱟᱣ ᱠᱟᱛᱮ ᱚᱱᱟ ᱥᱟᱭᱠᱮᱞ ᱠᱚᱫᱚ ᱡᱳᱨ ᱯᱩᱨᱵᱚᱠ ᱥᱮ ᱡᱳᱨ ᱡᱚᱵᱚᱥᱛᱤ ᱠᱟᱛᱮ ᱚᱱᱟ ᱥᱟᱭᱠᱮᱞ ᱠᱚᱫᱚ ᱠᱚ ᱛᱩᱞ ᱤᱫᱤ ᱛᱟᱯᱮᱭᱟ᱾ ᱥᱟᱱᱟᱢ ᱠᱚᱜᱮ ᱞᱟᱹᱭ ᱦᱩᱭᱩᱜ ᱠᱟᱱᱟ, ᱚᱱᱟ ᱥᱟᱭᱠᱮᱞ ᱠᱚᱫᱚ ᱟᱯᱮ ᱚᱱᱟ ᱜᱮᱨᱮᱡᱽ ᱨᱮ ᱤᱫᱤ ᱦᱚᱴᱚ ᱠᱟᱜ ᱛᱟᱵᱚᱱ ᱯᱮ᱾ ᱦᱮᱞᱳ, ᱢᱩᱲᱩᱜᱟᱪᱷᱟ ᱨᱮᱱ ᱵᱟᱵᱞᱩ ᱢᱟᱱᱰᱤ᱾ ᱚᱱᱟ ᱞᱚᱴᱟ ᱮᱠᱷᱚᱱᱳ ᱵᱟᱵᱤᱱ ᱥᱮᱴᱮᱨ ᱞᱮᱜᱼᱟ᱾ ᱟᱨᱦᱚᱸ ᱢᱮᱱ ᱦᱩᱭᱩᱜ ᱠᱟᱱᱟ, ᱟᱹᱵᱤᱱ ᱞᱚᱜᱚᱱ ᱞᱚᱜᱚᱱ ᱚᱱᱟ ᱞᱚᱴᱟ ᱫᱚ ᱟᱹᱜᱩ ᱦᱚᱴᱚ ᱠᱟᱜ ᱵᱤᱱ᱾ ᱚᱱᱟ ᱞᱚᱴᱟ ᱟᱹᱜᱩ ᱦᱚᱴᱚ ᱠᱟᱜ ᱵᱤᱱ, ᱢᱟᱹᱡᱷᱤ ᱥᱟᱨᱦᱟᱣ ᱞᱟᱹᱜᱤᱫ ᱛᱮ ᱠᱟᱹᱢᱤ ᱦᱚᱨᱟ ᱞᱮ ᱮᱛᱚᱦᱚᱵ ᱞᱟᱹᱜᱤᱫ᱾ ᱱᱚᱣᱟ ᱡᱟᱜᱽᱨᱚᱱ ᱨᱮ ᱡᱟᱦᱟᱸᱭ ᱠᱚ ᱨᱟᱹᱥᱠᱟᱹ ᱞᱟᱹᱜᱤᱫ ᱥᱮ ᱧᱮᱧᱮᱞ ᱞᱟᱹᱜᱤᱫ ᱵᱚᱱ ᱦᱮᱡ ᱥᱮᱴᱮᱨ ᱟᱠᱟᱱ ᱫᱚ, ᱢᱚᱴᱚᱨ ᱥᱟᱭᱠᱮᱞ, ᱥᱟᱭᱠᱮᱞ ᱠᱚᱵᱚᱱ ᱟᱹᱜᱩ ᱠᱟᱜᱼᱟ, ᱟᱯᱮ ᱠᱚ ᱥᱟᱱᱟᱢ ᱠᱚᱜᱮ ᱞᱟᱹᱭ ᱦᱩᱭᱩᱜ ᱠᱟᱱᱟ, ᱚᱱᱟ ᱢᱚᱴᱚᱨ ᱥᱟᱭᱠᱮᱞ ᱟᱨ ᱥᱟᱭᱠᱮᱞ ᱠᱚᱫᱚ ᱦᱟᱸᱰᱮ ᱱᱟᱰᱮ ᱟᱞᱚ ᱵᱚᱱ ᱫᱚᱦᱚᱭ ᱢᱟ᱾ ᱜᱟᱶᱛᱟ ᱯᱟᱦᱴᱟ ᱠᱷᱚᱱ ᱜᱮᱨᱮᱡᱽ ᱵᱮᱱᱟᱣ ᱦᱩᱭ ᱠᱟᱱᱟ, ᱱᱟᱭᱛᱮ ᱱᱟᱯᱟᱭ ᱛᱮ ᱚᱱᱟ ᱥᱟᱭᱠᱮᱞ ᱠᱚ ᱛᱟᱦᱮᱱ ᱢᱟ, ᱱᱚᱣᱟ ᱨᱮᱱᱟᱜ ᱵᱮᱵᱚᱥᱛᱷᱟ ᱞᱮ ᱠᱚᱨᱟᱣ ᱟᱠᱟᱫᱟ᱾ ᱚᱱᱟ ᱛᱮᱞᱮ ᱢᱮᱛᱟ ᱯᱮ ᱠᱟᱱᱟ, ᱚᱱᱟ ᱥᱟᱭᱠᱮᱞ, ᱟᱯᱮᱭᱟᱜ ᱥᱟᱭᱠᱮᱞ ᱠᱚᱫᱚ ᱡᱚᱛᱚ ᱜᱮ ᱚᱱᱟ ᱥᱟᱭᱠᱮᱞ ᱥᱴᱮᱱᱰ ᱥᱮ ᱜᱮᱨᱮᱡᱽ ᱨᱮ ᱟᱯᱮ ᱥᱮᱴᱮᱨ ᱦᱚᱴᱚ ᱠᱟᱜ ᱯᱮ᱾ ᱚᱱᱟ ᱥᱟᱭᱠᱮᱞ ᱠᱚ ᱥᱮᱴᱮᱨ ᱦᱚᱴᱚ ᱠᱟᱛᱮ ᱟᱯᱮ ᱱᱚᱣᱟ ᱡᱟᱜᱽᱨᱚᱱ ᱨᱮᱱᱟᱜ ᱨᱟᱹᱥᱠᱟᱹ ᱦᱟᱢᱮᱴ ᱡᱚᱝ ᱯᱮ᱾ ᱥᱟᱱᱟᱢ ᱠᱚᱜᱮ ᱞᱮ ᱱᱮᱦᱚᱨ ᱟᱯᱮ ᱠᱟᱱᱟ, ᱥᱟᱱᱟᱢ ᱠᱚᱜᱮ ᱚᱱᱟ ᱥᱟᱭᱠᱮᱞ ᱠᱚᱫᱚ ᱤᱫᱤ ᱠᱟᱛᱮ ᱟᱯᱮᱭᱟᱜ ᱥᱟᱭᱠᱮᱞ ᱠᱚ ᱡᱚᱢᱟ ᱤᱫᱤ ᱦᱚᱴᱚ ᱠᱟᱛᱮ, ᱡᱚᱢᱟ ᱦᱚᱴᱚ ᱠᱟᱛᱮ, ᱨᱟᱹᱥᱠᱟᱹ ᱠᱟᱛᱮ ᱚᱲᱟᱜ ᱨᱩᱣᱟᱹᱲ ᱛᱟᱵᱚᱱ ᱯᱮ ᱱᱟᱭᱛᱮ ᱱᱟᱯᱟᱭ ᱛᱮ᱾ ᱱᱟᱭ ᱱᱟᱯᱟᱭ ᱛᱮ ᱤᱫᱤ ᱦᱚᱴᱚ ᱠᱟᱛᱮ ᱨᱟᱹᱥᱠᱟᱹ ᱦᱟᱢᱮᱴ ᱛᱟᱵᱚᱱ ᱯᱮ᱾ ᱦᱮᱞᱳ, ᱡᱟᱦᱟᱸᱭ ᱵᱚᱭᱦᱟ ᱠᱚ ᱥᱩᱨ ᱥᱟᱺᱜᱤᱧ ᱠᱷᱚᱱ ᱵᱚᱱ ᱦᱮᱡ ᱟᱠᱟᱱᱟ ᱥᱟᱭᱠᱮᱞ, ᱢᱚᱴᱚᱨ ᱥᱟᱭᱠᱮᱞ ᱛᱮ, ᱠᱚᱢᱤᱴᱤ ᱯᱟᱦᱴᱟ ᱠᱷᱚᱱ ᱱᱮᱦᱚᱨ ᱛᱟᱦᱮᱱ ᱠᱟᱱᱟ, ᱟᱯᱮ ᱩᱥᱟᱹᱨᱟ ᱛᱮ ᱚᱱᱟ ᱥᱟᱭᱠᱮᱞ ᱥᱴᱮᱱᱰ ᱨᱮ ᱥᱟᱭᱠᱮᱞ ᱫᱚᱦᱚᱭ ᱛᱟᱵᱚᱱ ᱯᱮ᱾ ᱡᱟᱦᱟᱸᱭ ᱵᱚᱭᱦᱟ ᱠᱚ ᱥᱟᱭᱠᱮᱞ, ᱢᱚᱴᱚᱨ ᱥᱟᱭᱠᱮᱞ ᱛᱮᱵᱚᱱ ᱦᱮᱡ ᱟᱠᱟᱱᱟ, ᱟᱯᱮ ᱴᱷᱮᱱ ᱩᱪᱷᱟᱹᱱ ᱛᱟᱦᱮᱱ ᱠᱟᱱᱟ, ᱟᱯᱮ ᱩᱥᱟᱹᱨᱟ ᱛᱮ ᱥᱟᱭᱠᱮᱞ ᱥᱴᱮᱱᱰ ᱨᱮ ᱥᱟᱭᱠᱮᱞ ᱫᱚᱦᱚᱭ ᱛᱟᱵᱚᱱ ᱯᱮ᱾ ᱢᱟᱫ ᱞᱟᱴᱟ ᱨᱮᱱ ᱢᱟᱹᱭ ᱛᱟᱠᱚ, ᱫᱟᱹᱭ ᱛᱟᱠᱚ, ᱢᱮᱱ ᱦᱩᱭᱩᱜ ᱠᱟᱱᱟ, ᱟᱯᱮ ᱢᱟᱹᱡᱷᱤ ᱦᱟᱲᱟᱢᱮ ᱪᱟᱞᱟᱣ ᱠᱟᱱᱟᱭ, ᱛᱚ ᱯᱮ ᱦᱚᱲ ᱱᱚᱰᱮ ᱦᱮᱡ ᱦᱩᱭᱩᱜ ᱛᱟᱯᱮ, ᱦᱤᱡᱩᱜ ᱯᱮ᱾ ᱟᱵᱚ ᱢᱟᱹᱡᱷᱤ ᱵᱚᱱ ᱫᱟᱨᱟᱢ ᱠᱚᱣᱟ ᱥᱮ ᱵᱚᱱ ᱥᱟᱨᱦᱟᱣ ᱠᱚᱣᱟ᱾ ᱢᱟᱹᱡᱷᱤ ᱵᱚᱱ ᱫᱟᱨᱟᱢ ᱠᱚᱣᱟ ᱥᱮ ᱵᱚᱱ ᱥᱟᱨᱦᱟᱣ ᱠᱚᱣᱟ, ᱚᱱᱟ ᱞᱮᱠᱟᱛᱮ ᱯᱮᱭᱟ ᱢᱟᱹᱭ ᱛᱟᱠᱚ ᱥᱮ ᱫᱟᱹᱭ ᱛᱟᱠᱚ ᱱᱚᱰᱮ ᱞᱟᱜᱟᱜ ᱟᱠᱚ᱾ ᱚᱱᱟᱛᱮ ᱟᱯᱮ ᱯᱮ ᱦᱚᱲ ᱱᱚᱰᱮ ᱦᱤᱡᱩᱜ ᱛᱟᱵᱚᱱ ᱯᱮ ᱟᱨ ᱢᱟᱹᱡᱷᱤ ᱠᱚᱵᱚᱱ ᱥᱟᱨᱦᱟᱣ ᱠᱚᱢᱟ᱾